ᱪᱮᱫ ᱠᱟᱱᱟ ᱱᱚᱣᱟ? ᱦᱮᱸ? ᱱᱚᱛᱮ ᱠᱷᱚᱡ ᱩᱱᱤ ᱫᱚ ᱯᱩᱭᱥᱟᱹ ᱮᱢᱚᱜ ᱟᱭ ᱛᱚᱵᱮ ᱯᱟᱲᱦᱟᱣ ᱦᱚᱪᱚ ᱠᱚᱣᱟᱭ᱾ ᱠᱷᱟᱹᱞᱤ ᱵᱟᱹᱴᱤ ᱵᱟᱹᱴᱤ ᱫᱟᱠᱟ ᱡᱚᱢ ᱜᱮᱢ ᱜᱟᱱᱚᱜᱼᱟ᱾ ᱪᱮᱫ ᱜᱚᱢ ᱛᱷᱤᱭᱟᱹ ᱜᱚᱡᱚᱜ ᱠᱟᱱᱟᱢ ᱥᱮ ᱪᱮᱫ? ᱟᱹᱛᱩ ᱥᱮᱫ ᱨᱮ ᱯᱩᱨᱟᱹ ᱥᱩᱴᱤᱝ ᱪᱟᱞᱟᱜ ᱠᱟᱱᱟ᱾ ᱞᱚᱠᱷᱚᱱ ᱥᱚᱨᱮᱱ ᱛᱮᱠᱚ ᱠᱚ ᱟᱹᱜᱩ ᱟᱠᱟᱫ ᱠᱚᱣᱟ᱾ When there's no more hope is left. ᱥᱟᱱᱟᱢ ᱠᱚᱜᱮ ᱡᱚᱦᱟᱨ᱾ ᱡᱚᱛᱚ ᱦᱚᱲ ᱪᱮᱫ ᱞᱮᱠᱟ ᱢᱮᱱᱟᱜ ᱯᱮ ᱛᱟᱵᱚᱱᱟ? ᱟᱥᱚᱜ ᱟᱹᱧ ᱡᱚᱛᱚ ᱦᱚᱲ ᱱᱟᱯᱟᱭ ᱨᱮᱜᱮ ᱛᱟᱦᱮᱸ ᱠᱚᱜᱼᱟ ᱯᱮ, ᱟᱨ ᱤᱧ ᱦᱚᱸ ᱱᱟᱯᱟᱭ ᱨᱮᱜᱮ ᱢᱤᱱᱟᱹᱧᱟ᱾ ᱟᱨ ᱥᱮᱛᱟᱜ ᱨᱮᱜᱮ ᱱᱩᱭ ᱫᱚ ᱦᱮᱡ ᱠᱟᱱᱟᱭ ᱫᱟᱬᱟᱱ, ᱟᱨ ᱱᱤᱭᱟᱹ ᱩᱨᱮᱫ ᱛᱟᱦᱮᱱᱟᱹᱧ ᱱᱚᱣᱟ ᱠᱚᱢᱞᱟ, ᱱᱚᱣᱟ ᱡᱚᱢ ᱞᱟᱹᱜᱤᱫ ᱦᱮᱡ ᱠᱟᱱᱟᱭ᱾ ᱟᱨ ᱦᱚᱞᱟ ᱦᱚᱸ ᱧᱤᱫᱟᱹ ᱟᱹᱰᱤ ᱜᱷᱟᱹᱲᱤᱡ ᱛᱟᱦᱮᱸ ᱠᱟᱱᱟᱭ᱾ ᱟᱨ ᱱᱤᱛ ᱢᱟ ᱱᱚᱜᱼᱚᱭ 8ᱴᱟ ᱦᱩᱭᱱᱟ, ᱟᱨ ᱩᱱᱤ ᱫᱚ ᱠᱞᱟᱵᱽ ᱪᱟᱞᱟᱜ ᱞᱟᱹᱜᱤᱫ ᱮ, ᱫᱟᱠᱟ ᱠᱚᱫᱚ ᱡᱚᱢ ᱦᱩᱭ ᱠᱟᱜᱼᱟᱭ ᱱᱟᱦᱟᱜ᱾ ᱦᱮᱡ ᱮᱱᱟᱭ, ᱫᱟᱠᱟ ᱡᱚᱢ ᱠᱮᱜᱼᱟᱭ ᱟᱨ ᱠᱞᱟᱵᱽ ᱪᱟᱞᱟᱜ ᱞᱟᱹᱜᱤᱫ ᱮ᱾ ᱱᱤᱛ ᱢᱟ ᱦᱚᱨᱚᱵᱚᱨᱚᱜ ᱠᱟᱱᱟᱭ᱾ ᱟᱨ ᱯᱷᱳᱱ ᱢᱟ ᱱᱟᱦᱟᱜ ᱟᱡ ᱤᱫᱤᱭᱟᱭ, ᱟᱨ ᱥᱮᱛᱟᱜ ᱡᱚᱠᱷᱚᱱ ᱠᱟᱹᱢᱤ ᱵᱟᱲᱟᱭᱟᱹᱧ ᱡᱟᱦᱟᱱᱟᱜ, ᱩᱱ ᱡᱚᱠᱷᱚᱱ ᱢᱟ ᱵᱞᱚᱜ ᱵᱟᱝ ᱠᱚᱨᱟᱣ ᱫᱟᱲᱮᱭᱟᱜ ᱜᱤᱭᱟᱹᱧ᱾ ᱟᱨ ᱩᱱ ᱡᱚᱠᱷᱚᱱ ᱢᱟ ᱟᱡ ᱵᱮᱨᱮᱫᱟᱭ ᱟᱨ ᱵᱟᱦᱨᱮ ᱥᱮᱱ ᱪᱟᱞᱟᱜᱼᱟᱭ ᱟᱨ ᱯᱷᱳᱱ ᱤᱫᱤ ᱠᱟᱜ ᱜᱮᱭᱟᱭ᱾ ᱟᱨ ᱱᱤᱛ ᱦᱚᱸ ᱱᱟᱜ ᱤᱫᱤᱭᱮᱫ ᱜᱮᱭᱟᱭ᱾ ᱛᱚ ᱟᱡ ᱛᱤᱨᱮ ᱠᱞᱟᱵᱽ ᱠᱷᱚᱱᱟᱜ ᱦᱤᱡᱩᱜᱼᱟᱭ, ᱛᱚᱵᱮ ᱜᱮ ᱤᱧ ᱡᱟᱦᱟᱱᱟᱜ ᱧᱮᱞ ᱦᱚᱪᱚ ᱫᱟᱲᱮᱭᱟᱯᱮᱭᱟᱹᱧ᱾ ᱢᱟ ᱮᱱᱠᱷᱟᱱ ᱫᱚ ᱱᱚᱰᱮ ᱠᱷᱚᱱ ᱜᱮ ᱛᱮᱦᱮᱧᱟᱜ ᱵᱞᱚᱜ ᱫᱚ ᱮᱦᱚᱵ ᱩᱛᱟᱹᱨ ᱠᱮᱜ ᱟᱹᱧ ᱱᱟᱦᱟᱜ᱾ ᱡᱚᱛᱚ ᱦᱚᱲ ᱠᱚᱛᱮ ᱜᱮ ᱧᱮᱞ ᱥᱟᱸᱜᱮ ᱠᱟᱜ ᱛᱟᱵᱚᱱ ᱯᱮ, ᱮᱦᱚᱵ ᱠᱷᱚᱱ ᱢᱩᱪᱟᱹᱫ ᱫᱷᱟᱹᱨᱤᱡ ᱵᱷᱤᱰᱤᱭᱳ ᱨᱮ ᱛᱚᱸᱜᱮ ᱛᱟᱦᱮᱱ ᱛᱟᱵᱚᱱ ᱯᱮ, ᱚᱱᱟ ᱧᱮᱞ ᱠᱟᱛᱮ ᱨᱟᱹᱥᱠᱟᱹ ᱦᱟᱢᱮᱴ ᱛᱟᱵᱚᱱ ᱯᱮ᱾ ᱟᱨ ᱱᱩᱭ ᱩᱲᱩᱫ ᱩᱲᱩᱫᱚᱜ ᱠᱟᱱᱟᱭ ᱡᱚᱢ ᱞᱟᱹᱜᱤᱫ᱾ ᱪᱮᱫ? ᱪᱤᱠᱟᱹᱭᱟᱢ? ᱡᱚᱢ ᱥᱟᱱᱟᱭᱮᱫ ᱢᱮᱭᱟ? ᱪᱮᱫ ᱠᱟᱱᱟ ᱱᱚᱣᱟ? ᱦᱮᱸ? ᱱᱚᱛᱮ ᱠᱚᱭᱚᱜ ᱠᱟᱛᱮ ᱞᱟᱹᱭ ᱢᱮ᱾ ᱪᱮᱫ ᱠᱟᱱᱟ? ᱠᱟᱞᱞᱟ ᱫᱚ ᱵᱟᱝᱟ, ᱠᱚᱢᱞᱟ᱾ ᱪᱮᱫ? ᱵᱮᱥ ᱪᱮᱦᱨᱟ ᱞᱟᱹᱭ ᱢᱮ᱾ ᱠᱚᱢᱞᱟ᱾ ᱵᱟᱭ ᱞᱟᱹᱭ ᱫᱟᱲᱮᱭᱟᱜ ᱠᱟᱱᱟ ᱠᱚᱢᱞᱟ, ᱠᱟᱨᱞᱟ ᱠᱟᱨᱞᱟ ᱪᱷᱩᱴᱟᱹᱣ ᱠᱟᱱᱟᱭ᱾ ᱠᱚᱢᱞᱟ ᱠᱟᱱᱟ ᱥᱮ? ᱪᱮᱫ ᱞᱮᱠᱟ ᱥᱤᱵᱤᱞᱟ? ᱯᱷᱳᱱ ᱠᱚᱭ᱾ ᱟᱨ ᱱᱩᱭ ᱫᱚ? ᱴᱷᱤᱠ ᱜᱮᱭᱟ᱾ ᱪᱟᱞᱟᱜ ᱞᱟᱹᱜᱤᱫ ᱮ᱾ ᱚᱱᱟ ᱚᱠᱛᱚ ᱠᱚ ᱱᱚᱜᱼᱚᱭ 12:45 ᱵᱟᱡᱮ ᱦᱩᱭ ᱜᱚᱫ ᱮᱱᱟ, ᱟᱨ ᱠᱞᱟᱵᱽ ᱠᱷᱚᱱᱟᱜ ᱢᱟᱛᱚ ᱱᱟᱜ 12ᱴᱟ ᱥᱮᱱ ᱜᱮ ᱦᱮᱡ, ᱵᱟᱝᱟ, 11:30 ᱵᱟᱡᱮ ᱥᱮᱱ ᱦᱮᱡ ᱠᱟᱱᱟ ᱛᱮᱦᱮᱧ ᱫᱚ᱾ ᱟᱨ ᱦᱮᱡ ᱠᱟᱛᱮ ᱡᱟᱹᱯᱤᱫ ᱵᱟᱲᱟ ᱞᱮᱜᱼᱟᱭ ᱱᱟᱥᱮ ᱫᱷᱟᱨᱟ, ᱟᱨ ᱯᱷᱳᱱ ᱠᱚ ᱱᱟᱜ ᱪᱟᱨᱡᱽ ᱧᱚᱜ ᱠᱮᱜᱼᱟᱭ᱾ ᱟᱨ ᱱᱤᱛ ᱢᱟ 12:45 ᱦᱩᱭᱱᱟ, ᱟᱨ ᱢᱤᱫᱴᱤᱡ ᱠᱟᱹᱢᱤᱧ ᱵᱷᱮᱡᱟ ᱟᱠᱟᱫᱮᱭᱟ᱾ ᱛᱚ ᱫᱮᱞᱟ ᱧᱮᱞᱮᱭᱟᱵᱚᱱ ᱪᱮᱫ ᱮ ᱠᱟᱹᱢᱤ ᱠᱟᱱᱟ᱾ ᱚᱱᱟ ᱦᱚᱸ ᱵᱟᱭ ᱨᱮᱵᱮᱱ ᱠᱟᱱ ᱛᱟᱦᱮᱱᱟ᱾ ᱤᱧ ᱟᱹᱰᱤ ᱡᱚᱵᱚᱨ ᱛᱮ ᱵᱷᱮᱡᱟ ᱟᱠᱟᱫᱤᱧ, ᱨᱮᱵᱮᱱ ᱜᱮ ᱵᱟᱝ ᱨᱮᱵᱮᱱ ᱠᱟᱱᱟ᱾ ᱟᱹᱰᱤ ᱪᱷᱩᱴᱠᱤ᱾ ᱚᱪᱚᱜ ᱢᱮ᱾ ᱯᱟᱹᱥᱤᱨ ᱢᱟᱱᱟ᱾ ᱱᱚᱜᱼᱚᱭ ᱯᱩᱨᱟᱹᱧ ᱠᱟᱹᱢᱤ ᱦᱚᱪᱚᱭᱮ ᱠᱟᱱᱟ᱾ ᱚᱲᱟᱜ ᱨᱮ ᱥᱟᱦᱟᱱ ᱪᱟᱵᱟ ᱟᱠᱟᱱᱟ, ᱚᱱᱟ ᱠᱷᱟᱹᱛᱤᱨ ᱥᱟᱦᱟᱱ ᱯᱟᱲᱟᱜ ᱤᱧ ᱢᱮᱛᱟ ᱠᱟᱫᱮᱭᱟ᱾ ᱟᱨ ᱚᱱᱮ ᱢᱚᱴᱟ ᱢᱚᱴᱟ ᱦᱟᱸᱜ, ᱤᱧ ᱫᱚ ᱢᱮᱛᱟᱭ ᱠᱟᱱ ᱛᱟᱦᱮᱱᱤᱧ, ᱡᱟᱦᱟᱸᱭ ᱜᱮ ᱯᱟᱲᱟᱜ ᱦᱚᱪᱚ ᱠᱚᱢᱮ ᱯᱩᱭᱥᱟᱹ ᱮᱢ ᱠᱟᱛᱮ᱾ ᱛᱚ ᱩᱱᱤ ᱫᱚ ᱯᱩᱭᱥᱟᱹ ᱮᱢᱚᱜ ᱟᱭ ᱛᱚᱵᱮ ᱯᱟᱲᱟᱜ ᱦᱚᱪᱚ ᱠᱚᱣᱟᱭ᱾ ᱟᱨ ᱟᱡ ᱦᱚᱸ ᱫᱟᱲᱮ ᱵᱟᱭ ᱠᱷᱚᱨᱪᱟ ᱥᱟᱱᱟᱭᱮ ᱠᱟᱱᱟ᱾ ᱮᱱᱠᱷᱟᱱ ᱚᱲᱟᱜ ᱨᱮ ᱥᱟᱦᱟᱱ ᱪᱟᱵᱟ ᱩᱛᱟᱹᱨ ᱟᱠᱟᱱᱟ, ᱮᱱᱠᱷᱟᱱ ᱯᱟᱲᱟᱜ ᱦᱚᱪᱚᱭᱮ ᱠᱟᱱ ᱜᱮ᱾ ᱤᱧᱟᱹᱜ ᱦᱚᱸ ᱱᱟᱜ ᱠᱟᱹᱢᱤ ᱦᱩᱭᱩᱜ ᱛᱤᱧ ᱜᱮᱭᱟ᱾ ᱟᱡᱟᱜ ᱫᱚᱠᱟᱱ ᱨᱮ ᱥᱟᱦᱟᱱ ᱵᱟᱹᱱᱩᱜᱼᱟ ᱫᱟᱜ ᱞᱚᱞᱚ ᱵᱟᱠᱷᱨᱟ, ᱛᱚ ᱚᱸᱰᱮ ᱵᱟᱠᱷᱨᱟ ᱤᱧ ᱦᱚᱸ ᱧᱟᱢᱮ ᱢᱮᱛᱟ ᱟᱠᱟᱫᱤᱧᱟ᱾ ᱟᱨ ᱚᱸᱰᱮ ᱫᱚ ᱧᱟᱢᱟᱭ ᱜᱮ ᱱᱟᱜ ᱡᱷᱩᱨᱤ ᱥᱟᱦᱟᱱ ᱠᱚ᱾ ᱛᱚ ᱱᱤᱛᱚᱜ ᱚᱸᱰᱮ ᱟᱡ ᱯᱟᱲᱟᱜᱮᱜᱼᱟᱭ, ᱤᱧ ᱦᱚᱸ ᱠᱟᱹᱡ ᱜᱚᱲᱚ ᱧᱚᱜ ᱟᱹᱭᱟᱹᱧ, ᱜᱷᱟᱹᱰᱤᱡ ᱟᱹᱭᱟᱹᱧ, ᱟᱨ ᱚᱱᱟ ᱟᱡ ᱯᱟᱲᱟᱜ ᱦᱚᱨᱟᱭᱟ, ᱮᱱᱠᱷᱟᱱ ᱩᱱᱟᱹᱜ ᱠᱚᱥᱴᱚ ᱵᱟᱭ ᱴᱷᱤᱠᱟᱹᱭ ᱜᱮᱭᱟ᱾ ᱟᱨ ᱵᱟᱝᱠᱷᱟᱱ ᱟᱹᱰᱤ ᱨᱟᱹᱜᱤᱜᱼᱟᱭ ᱱᱟᱦᱟᱜ᱾ ᱟᱨ ᱚᱱᱟᱜᱮ ᱢᱮᱛᱟᱭ ᱠᱟᱹᱱᱟᱹᱧ, ᱛᱤᱱᱟᱹᱜ ᱨᱟᱹᱜᱤ ᱵᱩᱡᱷᱟᱹᱣᱮᱫ ᱟᱢ, ᱨᱟᱹᱜᱤ ᱛᱮᱜᱮ ᱚᱱᱟ ᱵᱩᱰᱤᱭᱟᱹ ᱦᱟᱵᱟᱠ ᱢᱮ, ᱥᱚᱸᱜᱮ ᱥᱚᱸᱜᱮ ᱯᱟᱲᱟᱜ ᱦᱩᱭ ᱜᱚᱫᱚᱜᱼᱟ ᱥᱟᱦᱟᱱ ᱠᱚ᱾ ᱛᱚ ᱵᱟᱝ ᱵᱟᱲᱟᱭᱟᱹᱧ ᱪᱮᱫ ᱞᱮᱠᱟᱛᱮ ᱯᱟᱲᱟᱜᱮᱜᱼᱟ, ᱨᱟᱹᱜᱤ ᱛᱮᱥᱮ ᱠᱩᱥᱤ ᱛᱮ᱾ ᱛᱚ ᱜᱷᱟᱹᱰᱤᱡ ᱜᱚᱲᱚ ᱟᱭ ᱞᱟᱹᱜᱤᱫ ᱤᱧ ᱦᱚᱸ᱾ ᱟᱨ ᱱᱚᱜᱼᱚᱭ ᱛᱤᱧ ᱠᱟᱴᱨᱤ, ᱠᱟᱛᱟᱱ ᱞᱮᱠᱟᱱ ᱠᱟᱴᱨᱤ᱾ ᱱᱚᱜᱼᱚᱭ ᱛᱟᱨᱟᱭ ᱵᱩᱰᱤᱭᱟᱹ᱾ ᱱᱤᱛᱚᱜ ᱫᱚ ᱤᱧ ᱦᱚᱸ ᱜᱷᱟᱹᱰᱤᱡ ᱤᱧ ᱮᱦᱚᱵ ᱞᱮᱜᱮ, ᱜᱷᱟᱹᱰᱤᱡᱟᱹᱧ ᱚᱱᱟ ᱥᱟᱦᱟᱱ᱾ ᱟᱨ ᱱᱚᱜᱼᱚᱭ ᱥᱟᱦᱟᱱᱤᱧ ᱟᱹᱜᱩ ᱠᱮᱜᱼᱟ᱾ ᱱᱚᱜᱼᱚ ᱱᱟᱭ ᱜᱷᱟᱹᱰᱤᱡ ᱦᱚᱪᱚᱧ ᱠᱟᱱᱟ ᱢᱟᱨᱟᱝ ᱟᱜ᱾ ᱟᱨ ᱱᱤᱝᱠᱟᱹᱱᱟᱜ ᱢᱟ ᱵᱟᱭ ᱠᱩᱥᱤᱭᱟᱜ ᱠᱟᱱᱟ, ᱞᱟᱹᱭᱮᱫᱼᱟᱭ, "ᱵᱩᱰᱤᱭᱟᱹ ᱛᱮ ᱱᱟᱦᱟᱜ ᱵᱟᱹᱧ ᱢᱟᱜ ᱧᱟᱢᱟ, ᱵᱟᱹᱧ ᱯᱟᱲᱟᱜ ᱫᱟᱲᱮᱭᱟᱜᱼᱟ᱾ ᱢᱚᱴᱟ ᱢᱚᱴᱟ ᱟᱜ ᱜᱮ ᱜᱷᱟᱹᱰᱤᱡ ᱢᱮ, ᱜᱷᱟᱹᱰᱤᱡ ᱠᱷᱟᱱᱮᱢ, ᱟᱨ ᱵᱟᱝᱠᱷᱟᱱ ᱫᱚ ᱛᱟᱦᱮᱱᱚᱜᱼᱟ᱾" ᱟᱴᱮᱲᱮᱭᱟᱜ ᱫᱚ ᱦᱟᱱᱮ ᱟᱡ ᱵᱮᱥ ᱮ ᱟᱴᱮᱲᱮ ᱠᱟᱜᱼᱟ᱾ ᱤᱧ ᱫᱚ ᱱᱚᱜᱼᱚ ᱱᱟ ᱰᱩᱱᱴᱩᱜ ᱨᱮᱜᱮ ᱫᱟᱨᱮ ᱛᱟᱦᱮᱸ ᱞᱮᱱᱟ, ᱱᱚᱣᱟ ᱢᱟᱜ ᱠᱮᱜᱼᱟ ᱠᱚ, ᱱᱚᱣᱟ ᱰᱩᱱᱴᱩᱜ ᱨᱮᱜᱮ ᱜᱷᱟᱹᱰᱤᱡᱟᱹᱧ᱾ ᱢᱟ ᱠᱷᱟᱹᱞᱤ ᱵᱟᱹᱴᱤ ᱵᱟᱹᱴᱤ ᱫᱟᱠᱟ ᱡᱚᱢ ᱜᱮᱢ ᱜᱟᱱᱚᱜᱼᱟ᱾ ᱵᱟᱝ ᱪᱚ ᱟᱢᱟᱜ ᱢᱚᱪᱟ ᱛᱮᱧ ᱡᱚᱢ ᱢᱮ᱾ ᱚᱠᱚᱭ ᱪᱚ ᱤᱥᱤᱱᱟᱢ ᱠᱟᱱ? ᱪᱮᱫ ᱛᱮ ᱤᱥᱤᱱᱚᱜ ᱠᱟᱱᱟ ᱫᱟᱠᱟ ᱫᱚ ᱵᱟᱢ ᱴᱷᱤᱠᱟᱹᱭᱮᱫᱼᱟ᱾ ᱥᱟᱦᱟᱱ ᱫᱚ ᱱᱟᱜ ᱤᱧ ᱜᱷᱟᱹᱰᱤᱡ ᱦᱩᱭ ᱜᱚᱫ ᱟᱠᱟᱫ ᱜᱮᱭᱟ᱾ ᱢᱟᱱᱮ ᱯᱮᱭᱟᱧ ᱟᱹᱜᱩ ᱞᱮᱫ ᱛᱟᱦᱮᱱᱟ, ᱚᱱᱟᱧ ᱪᱟᱵᱟ ᱠᱮᱜᱼᱟ᱾ ᱤᱱᱟᱹ ᱯᱚᱨᱮ ᱟᱨᱦᱚᱸ ᱵᱟᱨᱭᱟᱧ ᱟᱹᱜᱩ ᱠᱮᱜᱼᱟ, ᱚᱱᱟᱧ ᱜᱷᱟᱹᱰᱤᱡ ᱪᱟᱵᱟ ᱠᱮᱜᱼᱟ᱾ ᱟᱨ ᱱᱚᱜᱼᱚᱭ ᱛᱟᱨᱟ ᱱᱤᱱᱟᱹᱜ ᱥᱟᱨᱮᱡ ᱠᱟᱱᱟ ᱱᱟᱦᱟᱜ, ᱜᱷᱟᱹᱰᱤᱡ ᱦᱩᱭ ᱠᱟᱛᱮᱫ ᱱᱤᱱᱟᱹᱜ ᱮ ᱥᱟᱨᱮᱡ ᱟᱠᱟᱜᱼᱟ᱾ ᱚᱫᱷᱮᱠ ᱫᱚ ᱱᱟᱦᱟᱜ ᱮ ᱯᱟᱲᱟᱜ ᱜᱚᱫ ᱟᱠᱟᱫ ᱛᱟᱹᱞᱤᱧᱟ᱾ ᱟᱨ ᱱᱤᱱᱟᱹᱜ ᱱᱟᱦᱟᱜ ᱥᱟᱨᱮᱡ ᱟᱠᱟᱱᱟ᱾ ᱟᱨ ᱚᱱᱮ ᱠᱚ ᱤᱱᱟᱹᱜ ᱮ ᱯᱟᱲᱟᱜ ᱟᱠᱟᱜᱼᱟ᱾ ᱟᱨ ᱱᱤᱛ ᱢᱟ ᱱᱟᱦᱟᱜ ᱫᱟᱜ ᱨᱤᱢᱤᱞ ᱧᱮᱞᱚᱜ ᱠᱟᱱᱟ, ᱛᱚ ᱞᱩᱜᱽᱲᱤ ᱠᱚ ᱞᱟᱦᱟᱧ ᱩᱢᱩᱞ ᱞᱮᱜᱮ᱾ ᱟᱨ ᱡᱷᱩᱨᱤ ᱠᱚ ᱠᱟᱹᱴᱤᱡ ᱢᱮᱱᱟᱜ, ᱨᱟᱪᱟ ᱥᱮᱫ ᱨᱤᱧ ᱛᱟᱥᱮ ᱠᱟᱜᱼᱟ, ᱚᱱᱟ ᱠᱚᱧ ᱩᱢᱩᱞ ᱞᱮᱜᱮ᱾ ᱤᱱᱟᱹᱜ ᱛᱮ ᱡᱩᱫᱤ ᱫᱟᱜ ᱦᱤᱡᱩᱜᱼᱟ, ᱮᱱᱠᱷᱟᱱ ᱫᱚ ᱱᱟᱦᱟᱜ ᱴᱷᱤᱠ ᱜᱮᱭᱟ, ᱟᱨ ᱵᱟᱝᱠᱷᱟᱱ ᱫᱚ ᱱᱟᱦᱟᱜ ᱟᱨᱦᱚᱸ ᱠᱟᱹᱡ ᱞᱤᱧ ᱯᱟᱲᱟᱜᱟ᱾ ᱟᱨ ᱱᱤᱭᱟᱹ ᱦᱚᱸ ᱚᱫᱟ ᱢᱟ ᱱᱟᱦᱟᱜ ᱚᱫᱟ ᱜᱮᱭᱟ, ᱦᱮᱸ, ᱮᱱᱛᱮ ᱨᱮᱦᱚᱸ ᱱᱟᱦᱟᱜ ᱯᱤᱸᱰᱟᱹ ᱥᱮᱫ ᱠᱟᱹᱴᱤᱡ ᱥᱟᱢᱴᱟᱣ ᱧᱚᱜ ᱠᱟᱛᱮᱫ ᱞᱤᱧ ᱨᱟᱠᱟᱵ ᱧᱚᱜ ᱠᱟᱜᱼᱟ ᱱᱟᱦᱟᱜ, ᱵᱟᱝᱠᱷᱟᱱ ᱛᱟᱹᱦᱩ ᱞᱚᱦᱚᱫᱚᱜᱼᱟ ᱟᱨᱦᱚᱸ᱾ ᱚᱫᱟ ᱢᱟ ᱚᱫᱟ ᱜᱮᱭᱟ, ᱛᱟᱹᱦᱩ ᱟᱨᱦᱚᱸ ᱵᱟᱠᱷᱟᱱ ᱵᱷᱤᱡᱟᱹᱣ ᱜᱚᱫᱚᱜᱼᱟ ᱱᱟᱦᱟᱜ ᱫᱟᱜ ᱛᱮᱜᱮ᱾ ᱟᱨ ᱠᱟᱹᱡ ᱯᱟᱲᱟᱜ ᱦᱩᱭᱩᱜ ᱠᱷᱟᱱᱤᱧ ᱜᱚᱲᱚᱣᱟᱭ ᱜᱮᱭᱟ ᱱᱟᱦᱟᱜ, ᱫᱟᱜ ᱵᱟᱭ ᱦᱤᱡᱩᱜ ᱠᱷᱟᱱᱤᱧ ᱯᱟᱲᱟᱜ ᱦᱚᱪᱚᱭ ᱜᱮᱭᱟ, ᱪᱮᱫᱟᱜ ᱥᱮ ᱫᱤᱱ ᱢᱟ ᱱᱟᱦᱟᱜ ᱵᱟᱭ ᱪᱷᱩᱴᱟᱹᱜᱼᱟ ᱛᱚ᱾ ᱮᱱᱠᱷᱟᱱ ᱛᱮᱦᱮᱧᱤᱧ ᱯᱟᱲᱟᱣ ᱟᱠᱟᱫᱮ ᱨᱮ, ᱛᱮᱦᱮᱧ ᱟᱨ ᱠᱟᱹᱡ ᱤᱧ ᱯᱟᱲᱟᱜ ᱦᱚᱪᱚᱭᱮᱭᱟ, ᱤᱱᱟᱹᱜ ᱛᱮ ᱞᱚᱜᱚᱱ ᱞᱚᱜᱚᱱᱤᱧ ᱩᱢᱩᱞ ᱜᱚᱫᱟ᱾ ᱟᱨ ᱢᱟ ᱛᱚᱵᱮ ᱞᱟᱦᱟᱧ ᱩᱢᱩᱞ ᱞᱮᱜᱮ, ᱤᱱᱟᱹ ᱯᱚᱨᱮ ᱱᱟᱦᱟᱜ ᱟᱨᱦᱚᱸ ᱱᱟᱦᱟᱜ ᱵᱚᱱ ᱨᱚᱯᱚᱲ ᱜᱚᱫᱚᱜᱼᱟ᱾ ᱟᱨ ᱚᱱᱛᱮ ᱨᱟᱪᱟ ᱥᱮᱫᱟᱜ ᱩᱢᱩᱞ ᱵᱟᱲᱟ ᱠᱟᱹᱢᱤ ᱠᱚᱫᱚ ᱱᱟᱦᱟᱜ ᱤᱧ ᱦᱩᱭ ᱜᱚᱫ ᱠᱮᱫ ᱛᱟᱵᱚᱱᱟ᱾ ᱱᱤᱛ ᱫᱚ ᱥᱟᱨᱮᱡ ᱟᱠᱟᱱᱟ ᱱᱚᱰᱮᱱᱟᱜ ᱱᱚᱣᱟ ᱥᱟᱢᱴᱟᱣ ᱦᱩᱭᱩᱜ ᱛᱤᱧᱟᱹ᱾ ᱟᱨ ᱩᱱᱤ ᱫᱚ ᱚᱱᱛᱮ ᱨᱮ ᱚᱱᱮᱧ ᱜᱷᱟᱹᱰᱤ ᱟᱠᱟᱫᱮ ᱫᱚ, ᱚᱱᱟ ᱵᱟᱭ ᱪᱟᱵᱟ ᱟᱠᱟᱫᱼᱟ᱾ ᱟᱨ ᱱᱤᱛ ᱵᱟᱨᱭᱟ ᱯᱮᱭᱟᱧ ᱦᱚᱵᱚᱨ ᱟᱹᱜᱩ ᱟᱫᱮᱭᱟ ᱚᱱᱛᱮ ᱠᱷᱚᱱᱟᱜ᱾ ᱟᱨ ᱱᱚᱣᱟ ᱫᱚ ᱱᱟᱦᱟᱜ ᱠᱟᱹᱴᱤᱡ ᱨᱚᱦᱚᱲ ᱫᱷᱟᱨᱟ ᱜᱮᱭᱟ ᱱᱚᱛᱮᱱᱟᱜ ᱫᱚ᱾ ᱚᱱᱟ ᱫᱚ ᱯᱤᱸᱰᱟᱹ ᱫᱷᱟᱨᱮ ᱥᱮᱱᱤᱧ ᱩᱢᱩᱞ ᱧᱚᱜ ᱠᱟᱜᱼᱟ᱾ ᱟᱨ ᱱᱚᱣᱟ ᱦᱚᱸ ᱱᱟᱦᱟᱜ ᱯᱤᱸᱰᱟᱹ ᱥᱮᱱ ᱜᱤᱧ ᱨᱟᱠᱟᱵ ᱠᱟᱜᱼᱟ ᱨᱟᱠᱟᱵ ᱫᱚ᱾ ᱟᱫᱚ ᱮᱱᱛᱮ ᱨᱮᱦᱚᱸ ᱵᱷᱤᱱᱟᱹ ᱵᱷᱤᱱᱟᱹ ᱜᱮ᱾ ᱱᱚᱜᱼᱚᱭ ᱯᱩᱨᱟᱹᱧ ᱥᱟᱯᱷᱟ ᱠᱮᱜᱼᱟ, ᱡᱚᱛᱚᱧ ᱩᱢᱩᱞ ᱠᱮᱜᱼᱟ᱾ ᱱᱚᱸᱰᱮᱱᱟᱜ ᱡᱟᱦᱟᱸ ᱛᱤᱱᱟᱹᱜ ᱞᱤᱧ ᱯᱟᱲᱟᱜ ᱞᱮᱜᱼᱟ, ᱡᱚᱛᱚᱧ ᱤᱫᱤ ᱠᱮᱜᱼᱟ ᱱᱟᱦᱟᱜ᱾ ᱟᱨ ᱱᱤᱛᱚᱜ ᱫᱟᱠᱟ ᱨᱮᱸᱜᱮᱡ ᱠᱟᱱᱟ, ᱫᱟᱠᱟ ᱜᱮ ᱡᱚᱢ ᱧᱚᱜᱤᱧ ᱠᱟᱹᱴᱤᱡ᱾ ᱟᱡ ᱢᱟ ᱫᱟᱠᱟ, ᱤᱧ ᱢᱟᱧ ᱩᱢᱩᱞᱮᱫ ᱛᱟᱦᱮᱱᱟ, ᱮᱱᱠᱷᱟᱱ ᱫᱟᱠᱟ ᱵᱟᱹᱧ ᱞᱩ ᱟᱠᱟᱫ ᱛᱮ ᱛᱟᱦᱮᱱᱟ᱾ ᱟᱡ ᱛᱮᱜᱮ ᱛᱮᱦᱮᱧ ᱫᱚ ᱞᱩ ᱡᱚᱝᱟᱜ ᱱᱟᱭ, ᱟᱨ ᱟᱡ ᱫᱚ ᱱᱟᱦᱟᱜ ᱡᱚᱢ ᱜᱚᱫ ᱠᱮᱜᱼᱟᱭ᱾ ᱱᱤᱛ ᱫᱚ ᱤᱧ ᱯᱟᱹᱨᱤᱧ ᱡᱚᱢ ᱜᱚᱫ ᱞᱮᱜᱮ᱾ ᱢᱟᱱᱮ ᱠᱟᱹᱴᱤᱡ ᱨᱚᱦᱚᱲ ᱟᱠᱟᱱᱟ, ᱠᱟᱹᱴᱤᱡ ᱚᱫᱟ ᱜᱮᱭᱟ, ᱮᱱᱛᱮ ᱨᱮᱦᱚᱸ ᱱᱚᱛᱮ ᱨᱤᱧ ᱫᱚᱦᱚ ᱠᱟᱜᱼᱟ᱾ ᱱᱚᱣᱟ ᱠᱚᱫᱚ ᱨᱚᱦᱚᱲ ᱡᱷᱩᱨᱤ ᱜᱮ᱾ ᱱᱤᱛᱚᱜ ᱞᱤᱧ ᱯᱟᱲᱟᱜ ᱠᱮᱫ ᱫᱚ, ᱚᱱᱟ ᱫᱚ ᱱᱟᱦᱟᱜ ᱱᱚᱜᱼᱚᱭ ᱜᱚᱲᱟ ᱨᱮᱜᱮᱧ ᱥᱟᱢᱵᱟᱣ ᱠᱮᱜᱼᱟ ᱱᱤᱛ ᱜᱮ᱾ ᱢᱟᱱᱮ ᱱᱚᱰᱮ ᱥᱤᱢ ᱠᱩᱴᱨᱤ ᱨᱮ, ᱱᱚᱰᱮ ᱥᱤᱢ ᱞᱤᱧ ᱫᱚᱦᱚ ᱵᱟᱲᱟ ᱠᱚᱣᱟ, ᱟᱨ ᱱᱚᱛᱮ ᱨᱮᱜᱮ ᱱᱚᱜᱼᱚᱭ ᱰᱷᱩᱞᱟᱹ ᱞᱮ ᱵᱮᱱᱟᱣ ᱠᱟᱜᱼᱟ᱾ ᱱᱚᱰᱮ ᱜᱮ ᱱᱟᱦᱟᱜ ᱤᱧ ᱨᱟᱠᱟᱵ ᱜᱚᱫ ᱠᱮᱜᱼᱟ᱾ ᱱᱚᱣᱟ ᱫᱚ ᱱᱟᱦᱟᱜ ᱛᱟᱭ ᱫᱚᱠᱟᱱ ᱨᱮ ᱫᱟᱜ ᱞᱚᱞᱚ ᱵᱟᱠᱷᱨᱟ ᱥᱟᱦᱟᱱ ᱪᱟᱵᱟ ᱟᱠᱟᱱᱟ, ᱚᱱᱟ ᱵᱟᱠᱷᱨᱟ ᱱᱟᱦᱟᱜ ᱤᱧ ᱧᱟᱢ ᱠᱟᱣᱫᱮᱭᱟ ᱱᱚᱣᱟ ᱫᱚ᱾ ᱚᱱᱟ ᱠᱚᱧ ᱩᱢᱩᱞ ᱦᱩᱭ ᱵᱟᱲᱟ ᱠᱮᱫ ᱠᱷᱟᱱ ᱞᱩᱜᱽᱲᱤ ᱠᱚ ᱥᱟᱦᱟᱱ ᱠᱚ, ᱱᱤᱛ ᱫᱚ ᱦᱟᱱᱮ ᱪᱟᱨᱟᱴ ᱜᱮ ᱥᱤᱛᱩᱝ ᱠᱮᱜᱼᱟ᱾ ᱟᱨ ᱱᱤᱛᱚᱜ ᱥᱤᱛᱩᱝ ᱮᱫ ᱨᱮᱦᱚᱸ ᱱᱤᱛ ᱫᱚ ᱵᱟᱹᱧ ᱩᱰᱩᱠᱟ᱾ ᱱᱤᱛᱚᱜ ᱢᱟ ᱛᱟᱨᱟᱥᱤᱧᱚᱜ ᱠᱟᱱᱟ ᱱᱟᱦᱟᱜ ᱠᱟᱹᱡ ᱠᱟᱹᱡ ᱛᱮ ᱱᱟᱦᱟᱜ, ᱱᱚᱜᱼᱚᱭ 2:45 ᱦᱩᱭ ᱜᱚᱫ ᱮᱱᱟ᱾ ᱮᱱᱠᱷᱟᱱ ᱱᱤᱛᱚᱜ ᱫᱚ ᱵᱟᱹᱧ ᱩᱰᱩᱠᱟ, ᱛᱟᱦᱮᱱᱚᱜᱼᱟ, ᱜᱟᱯᱟ ᱢᱮᱭᱟᱝ ᱜᱮ ᱛᱟᱥᱮ ᱨᱚᱦᱚᱲᱟᱹᱧ ᱱᱟᱦᱟᱜ᱾ ᱯᱟᱲᱟᱜ ᱟᱠᱟᱫᱤᱧᱟᱹ ᱛᱚ ᱤᱱᱟᱹ, ᱟᱨ ᱜᱚᱴᱟ ᱦᱟᱜ ᱫᱚ ᱢᱮᱱᱟᱜ ᱜᱮ ᱛᱟᱵᱚᱱᱟ᱾ ᱪᱚᱞᱚᱧ ᱧᱮᱞ ᱦᱚᱪᱚᱭᱮᱫ ᱯᱮ ᱛᱟᱦᱮᱱᱟ ᱛᱤᱱᱟᱹᱜ ᱰᱷᱮᱨ ᱢᱮᱱᱟᱜ ᱛᱟᱞᱮᱭᱟ ᱢᱮᱱᱛᱮ ᱜᱚᱴᱟ ᱦᱟᱜ᱾ ᱚᱱᱟ ᱯᱟᱲᱟᱜ ᱵᱟᱹᱠᱤ ᱦᱮᱱᱟᱜ ᱜᱮᱭᱟ, ᱛᱤᱥ ᱯᱟᱲᱟᱜᱟᱭ ᱱᱟᱦᱟᱜ ᱟᱨ ᱵᱟᱢ ᱵᱟᱲᱟᱭ᱾ ᱛᱮᱦᱮᱧ ᱟᱹᱰᱤ ᱠᱚᱥᱴᱚ ᱛᱮ ᱯᱟᱲᱟᱜ ᱦᱚᱪᱚ ᱟᱠᱟᱫᱤᱧ ᱮᱜᱮᱨ ᱮᱜᱮᱨ ᱛᱮ᱾ ᱟᱨ ᱚᱱᱟ ᱱᱟᱦᱟᱜ ᱛᱤᱥ ᱯᱟᱲᱟᱜᱟᱭ, ᱛᱤᱥ ᱯᱟᱲᱟᱜ ᱫᱚ ᱯᱟᱲᱟᱜᱟᱭ, ᱦᱟᱯᱮ ᱱᱚᱣᱟ ᱪᱟᱵᱟ ᱞᱮᱱ ᱜᱮ᱾ ᱟᱨ ᱱᱚᱣᱟ ᱫᱚ ᱵᱟᱭ ᱨᱚᱦᱚᱲ ᱞᱮᱱᱠᱷᱟᱱ ᱴᱷᱮᱠᱟᱣ ᱢᱟ ᱵᱟᱭ ᱜᱟᱱᱚᱜᱼᱟ᱾ ᱮᱱᱠᱷᱟᱱ ᱡᱟᱦᱟᱸ ᱛᱤᱥ ᱜᱮ ᱯᱟᱲᱟᱜᱟᱭ ᱟᱡ ᱵᱟᱲᱟᱭᱟᱭ᱾ ᱛᱚ ᱪᱚᱞᱚᱧ ᱧᱮᱞ ᱦᱚᱪᱚᱭᱮᱫ ᱯᱮ ᱛᱟᱦᱮᱱᱟ ᱚᱠᱟᱨᱮ ᱜᱚᱴᱟ ᱦᱟᱜ ᱢᱮᱱᱟᱜ ᱛᱟᱞᱮᱭᱟ ᱢᱮᱱᱛᱮ᱾ ᱱᱚᱱᱛᱮ ᱨᱮ ᱵᱟᱨᱭᱟ ᱢᱮᱱᱟᱜ ᱛᱟᱞᱮᱭᱟ ᱜᱚᱴᱟ ᱦᱟᱜ, ᱟᱨ ᱱᱚᱛᱮ ᱨᱮ ᱱᱚᱜᱼᱚᱭ᱾ ᱱᱤᱛ ᱫᱚ ᱟᱹᱰᱤ ᱡᱳᱨ ᱤᱧᱦᱚᱸ ᱫᱟᱠᱟ ᱨᱮᱸᱜᱮᱡ ᱠᱟᱱᱟ, ᱫᱟᱠᱟ ᱞᱟᱦᱟᱧ ᱡᱚᱢ ᱞᱮᱜᱮ᱾ ᱟᱡ ᱫᱚ ᱡᱚᱢ ᱜᱚᱫ ᱠᱮᱫ ᱛᱟᱹᱞᱤᱧᱟ ᱱᱟᱦᱟᱜ ᱫᱟᱠᱟ, ᱟᱡ ᱛᱮᱜᱮ ᱛᱮᱦᱮᱧ ᱫᱚ ᱞᱩ ᱟᱱᱟᱭ ᱟᱨ ᱡᱚᱢ ᱠᱮᱜᱼᱟᱭ᱾ ᱞᱟᱸᱜᱟᱭᱮᱱᱟᱭ, ᱯᱟᱲᱟᱜ ᱦᱚᱪᱚ ᱠᱮᱫᱮᱭᱟᱹᱧ ᱛᱚ ᱥᱟᱦᱟᱱ, ᱩᱱᱟᱹᱜ ᱫᱤᱱ ᱯᱚᱨᱮ ᱯᱟᱲᱟᱜ ᱠᱮᱜᱼᱟᱭ᱾ ᱟᱨ ᱦᱟᱱᱮ ᱦᱤᱞᱳᱜ ᱯᱟᱲᱟᱜ ᱞᱮᱫ ᱜᱮᱭᱟᱭ, ᱮᱱᱠᱷᱟᱱ ᱚᱱᱟ ᱢᱟ ᱠᱚᱢ ᱫᱷᱟᱨᱟ ᱜᱮ, ᱚᱱᱟ ᱫᱚ ᱯᱟᱞᱮ ᱞᱟᱸᱜᱟ ᱵᱟᱝ ᱴᱷᱤᱠ ᱞᱮᱱ, ᱱᱤᱛ ᱫᱚ ᱞᱟᱸᱜᱟᱭᱮᱱᱟᱭ, ᱮᱱᱠᱷᱟᱱ ᱱᱤᱛᱚᱜ ᱫᱚ ᱠᱟᱹᱡ ᱟᱨᱟᱢ ᱧᱚᱜ ᱟᱠᱟᱫ ᱛᱟᱹᱞᱤᱧᱟᱭ᱾ ᱛᱚ ᱪᱚᱞᱚ, ᱤᱧ ᱦᱚᱸ ᱡᱚᱢ ᱞᱮᱜᱤᱧ ᱱᱤᱛ ᱫᱚ᱾ ᱟᱨ ᱠᱟᱹᱴᱨᱤ ᱛᱮ ᱜᱷᱟᱹᱰᱤᱡ ᱟᱠᱟᱫᱟᱹᱧ ᱥᱟᱦᱟᱱ, ᱮᱱᱠᱷᱟᱱ ᱚᱱᱟ ᱠᱟᱴᱨᱤᱡᱽ ᱥᱟᱵ ᱛᱮᱜᱮ ᱥᱮ ᱛᱤ ᱱᱚᱛᱮ ᱨᱮ ᱯᱷᱚᱠᱟ ᱟᱠᱟᱱ ᱛᱤᱧᱟᱹ ᱠᱟᱹᱴᱤᱡ ᱱᱟᱥᱮ ᱫᱷᱟᱨᱟ᱾ ᱮᱱᱠᱷᱟᱱ ᱱᱤᱝᱠᱟᱹ ᱪᱩᱯᱩᱫᱮᱫ ᱠᱷᱟᱱᱤᱧ ᱵᱷᱤᱱᱟᱹ ᱦᱟᱹᱥᱩ ᱫᱷᱟᱨᱟ ᱴᱷᱤᱠᱟᱹᱭᱮᱫ ᱟᱹᱧ᱾ ᱟᱨ ᱱᱤᱭᱟᱹ ᱫᱚ ᱪᱟᱵᱟᱜᱼᱟ ᱱᱟᱦᱟᱜ ᱟᱡ ᱛᱮᱜᱮ᱾ ᱜᱚᱢ ᱛᱷᱤᱭᱟᱹ ᱜᱚᱡᱚᱜ ᱠᱟᱱᱟᱢ ᱥᱮ ᱪᱮᱫ? ᱵᱟᱭ ᱛᱟᱲᱟᱢ ᱫᱟᱲᱮᱭᱟᱜ ᱠᱟᱱᱟ? ᱚ, ᱩᱱᱤᱢ ᱤᱫᱤ ᱞᱟᱹᱜᱤᱫ, ᱡᱟᱦᱟᱸᱭ ᱵᱟᱭ ᱛᱟᱲᱟᱢ ᱫᱟᱲᱮᱭᱟᱜ ᱠᱟᱱᱟ᱾ ᱱᱩᱜᱼᱩᱭ ᱧᱤᱨ ᱠᱟᱱ ᱛᱟᱢᱟ, ᱱᱩᱜᱼᱩᱭ᱾ ᱪᱮᱫ? ᱟᱨ ᱵᱷᱤᱰᱤᱭᱳ ᱯᱮ ᱠᱩᱥᱤᱭᱟᱠᱟᱫ ᱛᱟᱵᱚᱱ ᱠᱷᱟᱱ ᱫᱚ ᱞᱟᱭᱤᱠ ᱯᱮ, ᱥᱮᱭᱟᱨ ᱯᱮ, ᱟᱨ ᱧᱮᱞ ᱠᱟᱛᱮ ᱪᱮᱫ ᱞᱮᱠᱟ ᱵᱩᱡᱷᱟᱹᱣ ᱠᱮᱜᱼᱟ ᱯᱮ, ᱨᱟᱹᱥᱠᱟᱹ ᱥᱟᱛᱟᱞᱟᱜ ᱱᱤᱦᱟᱹᱛᱤ ᱵᱟᱲᱟᱭ ᱦᱚᱪᱚ ᱞᱤᱧᱟᱹ ᱯᱮ᱾ ᱟᱨ ᱢᱟ ᱛᱚᱵᱮ ᱛᱮᱦᱮᱧᱟᱜ ᱵᱞᱚᱜ ᱫᱚ ᱱᱟᱦᱟᱜ ᱱᱤᱝᱠᱟᱹ ᱜᱮ ᱛᱟᱵᱚᱱ᱾ ᱟᱨ ᱡᱟᱦᱟᱸᱭ ᱜᱮ ᱱᱚᱣᱟ ᱪᱮᱱᱮᱞ ᱨᱮ ᱱᱟᱣᱟ ᱦᱮᱡ ᱠᱟᱱᱟ ᱯᱮ, ᱩᱱᱠᱩ ᱫᱚ ᱥᱟᱵᱥᱠᱨᱟᱭᱤᱵ ᱠᱟᱜ ᱛᱟᱵᱚᱱ ᱯᱮ ᱱᱟᱥᱮ ᱩᱰᱤᱡ ᱨᱮᱦᱚᱸ, ᱥᱮ? ᱟᱨ ᱪᱟᱞᱟᱜ ᱞᱤᱧ ᱱᱟᱦᱟᱜ ᱢᱮᱱᱛᱮ, ᱟᱞᱮ ᱚᱱᱛᱮ ᱨᱮ ᱵᱟᱸᱫᱷ ᱜᱷᱩᱴᱩ ᱥᱮᱫ ᱨᱮ ᱯᱩᱨᱟᱹ ᱥᱩᱴᱤᱝ ᱪᱟᱞᱟᱜ ᱠᱟᱱᱟ᱾ ᱞᱚᱠᱷᱚᱱ ᱥᱚᱨᱮᱱ ᱛᱮᱠᱚ ᱠᱚ ᱟᱹᱜᱩ ᱟᱠᱟᱫ ᱠᱚᱣᱟ᱾ ᱟᱨ ᱵᱟᱹᱞᱤᱧ ᱪᱟᱞᱟᱣ ᱞᱮᱱᱟ ᱛᱮᱦᱮᱧ ᱫᱚ, ᱱᱤᱛᱚᱜ ᱫᱚ ᱠᱮᱱᱥᱮᱞ ᱠᱮᱜᱼᱟ ᱞᱤᱧ ᱚᱱᱛᱮ ᱪᱟᱞᱟᱣ ᱫᱚ, ᱪᱮᱫᱟᱜ ᱥᱮ 10ᱴᱟ ᱵᱟᱡᱟᱣ ᱮᱱᱟ ᱱᱟᱦᱟᱜ, ᱱᱤᱛᱚᱜ ᱧᱤᱫᱟᱹᱭᱮᱱᱟ, ᱟᱹᱰᱤ ᱡᱳᱨ ᱡᱟᱹᱯᱤᱫ ᱥᱟᱱᱟ ᱠᱟᱱᱟ, ᱥᱮ ᱪᱮᱫ? ᱟᱨ ᱟᱠᱚ ᱪᱮᱫ ᱦᱚᱸ ᱜᱮ ᱟᱹᱣᱨᱤ ᱥᱟᱯᱲᱟᱣ ᱦᱩᱭᱩᱜ ᱜᱮᱭᱟ ᱠᱚ, ᱢᱟᱱᱮ ᱱᱤᱛ ᱡᱚᱢ ᱪᱷᱩᱴᱟᱹᱣ ᱟᱠᱟᱱ ᱜᱮᱭᱟ ᱠᱚ, ᱯᱷᱳᱱ ᱞᱮᱫ ᱞᱤᱧ ᱛᱟᱦᱮᱸᱫ᱾ ᱮᱱᱠᱷᱟᱱ ᱛᱮᱦᱮᱧ ᱫᱚ ᱵᱟᱝ ᱪᱟᱞᱟᱜ ᱠᱟᱱᱟᱞᱤᱧ ᱚᱱᱟ ᱞᱟᱹᱜᱤᱫ᱾ ᱡᱩᱫᱤ ᱟᱨᱦᱚᱸ ᱜᱟᱯᱟ ᱢᱮᱭᱟᱝ ᱚᱱᱠᱟᱱ ᱚᱠᱛᱚ ᱧᱟᱢᱚᱜᱼᱟ, ᱧᱟᱯᱟᱢ ᱜᱟᱱᱚᱜᱼᱟ, ᱛᱚ ᱱᱤᱦᱟᱹᱛᱤ ᱪᱟᱞᱟᱜ ᱟᱹᱞᱤᱧ, ᱟᱹᱞᱤᱧ ᱦᱚᱸ ᱧᱮᱯᱮᱞ ᱦᱤᱡᱩᱜ ᱟᱹᱞᱤᱧ ᱟᱨ ᱟᱯᱮ ᱠᱚᱦᱚᱸ ᱡᱚᱛᱚ ᱦᱚᱲ ᱧᱮᱯᱮᱞ ᱦᱚᱪᱚ ᱯᱮᱭᱟᱞᱤᱧ᱾ ᱟᱨ ᱢᱤᱫ ᱵᱟᱨ ᱠᱟᱛᱷᱟ ᱨᱚᱯᱚᱲ ᱦᱚᱸ᱾ ᱛᱚ ᱴᱷᱤᱠ ᱜᱮᱭᱟ᱾ ᱛᱮᱦᱮᱧ ᱫᱚ ᱱᱤᱝᱠᱟᱹ ᱜᱮ, ᱟᱨ ᱱᱟᱦᱟᱜ ᱵᱚᱱ ᱨᱚᱯᱚᱲᱟ ᱱᱟᱣᱟ ᱵᱞᱚᱜ ᱥᱟᱶᱛᱮ ᱜᱟᱯᱟ, ᱛᱮᱦᱮᱧ ᱧᱤᱫᱟᱹ ᱟᱸᱜᱟ ᱟᱠᱟᱱ ᱥᱮ᱾ ᱢᱟ ᱛᱚᱵᱮ ᱠᱷᱟᱱ ᱫᱚ᱾ When there's no more hope is left in me.